ᱟᱞᱮ ᱞᱮ ᱥᱮᱴᱮᱨ ᱟᱠᱟᱱᱟ ᱵᱟᱨᱤᱯᱟᱫᱟ ᱨᱮ, ᱵᱟᱨᱤᱯᱟᱫᱟ ᱨᱮᱱᱟᱜ ᱯᱤᱥᱤ ᱟᱭᱴᱤᱟᱭ ᱥᱮᱠᱴᱚᱨ ᱨᱮ, ᱡᱟᱦᱟᱸ ᱨᱮ ᱦᱩᱭᱩᱜ ᱠᱟᱱᱟ ᱡᱮᱜᱮᱛ ᱥᱟᱱᱛᱟᱲᱤ ᱥᱟᱶᱦᱮᱫ ᱯᱚᱨᱚᱵᱽ᱾ ᱟᱢ ᱫᱚ ᱚᱠᱟ ᱨᱤᱱᱤᱡ ᱠᱟᱱᱟᱢ? ᱨᱟᱩᱨᱠᱮᱞᱟ᱾ ᱨᱟᱩᱨᱠᱮᱞᱟ᱾ ᱚ᱾ ᱛᱮᱦᱮᱧ ᱜᱮᱢ ᱥᱮᱴᱮᱨ ᱟᱠᱟᱱᱟ ᱥᱮ ᱦᱚᱞᱟᱢ ᱦᱮᱡ ᱟᱠᱟᱱᱟ? ᱛᱮᱦᱮᱧ᱾ ᱟᱨ ᱛᱟᱦᱞᱮ ᱵᱳᱭ ᱟᱹᱠᱷᱨᱤᱧ ᱠᱟᱱᱟ ᱥᱮ ᱟᱹᱣᱨᱤ? ᱦᱳᱭ, ᱤᱱᱠᱟᱹ ᱠᱚᱢ᱾ ᱦᱟᱱᱮ ᱡᱮ ᱱᱚᱰᱮ ᱢᱟᱹᱡᱷᱤ ᱵᱟᱵᱟ ᱢᱮᱱᱟᱭᱟ, ᱱᱚᱣᱟ ᱠᱟᱹᱢᱤ ᱫᱚ ᱥᱤᱜᱤᱞ ᱦᱩᱭᱩᱜ ᱛᱤᱧᱟᱹ᱾ ᱛᱟᱦᱞᱮ ᱩᱱᱤ ᱟᱪᱪᱷᱟ, ᱦᱮᱸ᱾ ᱱᱚᱣᱟ ᱪᱤᱠᱤ ᱛᱮ ᱪᱮᱫᱠᱟ ᱵᱳᱭ ᱟᱹᱠᱷᱨᱤᱧᱚᱜ ᱠᱟᱱᱟ? ᱪᱤᱠᱤ ᱛᱮ ᱡᱟᱦᱟᱸ ᱵᱳᱭ ᱠᱚ ᱪᱷᱟᱯᱟᱜ ᱠᱟᱱᱟ᱾ ᱵᱟᱭ ᱧᱮᱞ ᱞᱮᱫᱟ᱾ ᱚᱞ ᱪᱤᱠᱤ ᱛᱮᱜᱮ᱾ ᱱᱚᱰᱮᱱᱟᱜ ᱠᱟᱹᱢᱤ ᱠᱟᱹᱥᱱᱤ ᱵᱟᱭ ᱧᱮᱞ ᱞᱮᱫᱟ᱾ ᱢᱮᱱᱠᱷᱟᱱ ᱛᱮᱦᱮᱧ ᱵᱟᱨᱤᱯᱟᱫᱟ ᱨᱮ ᱡᱟᱦᱟᱸ ᱥᱟᱶᱦᱮᱫ ᱯᱚᱨᱚᱵᱽ, ᱛᱚ ᱚᱱᱟ ᱥᱟᱶᱦᱮᱫ ᱯᱚᱨᱚᱵᱽ ᱨᱮ ᱧᱟᱢ ᱠᱟᱫᱮᱭᱟᱵᱚᱱ ᱢᱤᱫᱴᱟᱝ ᱞᱩᱜᱽᱲᱤ ᱫᱚᱠᱟᱱᱤ ᱳᱱᱟᱨ᱾ ᱧᱩᱛᱩᱢ ᱛᱟᱢ ᱫᱚ ᱜᱚᱢᱠᱮ? ᱡᱚᱜᱚᱱᱱᱟᱛᱷ ᱴᱩᱰᱩ᱾ ᱟᱪᱪᱷᱟ, ᱚᱠᱟ ᱠᱷᱚᱱ ᱯᱮ ᱥᱮᱴᱮᱨ ᱟᱠᱟᱱᱟ ᱟᱯᱮ ᱫᱚ? ᱵᱮᱝᱜᱚᱞ ᱯᱚᱱᱚᱛ ᱨᱮᱱᱟᱜ ᱵᱚᱨᱫᱷᱚᱢᱟᱱ ᱰᱤᱥᱴᱨᱤᱠᱴ ᱠᱷᱚᱱ ᱞᱮ ᱦᱮᱡ ᱟᱠᱟᱱᱟ᱾ ᱪᱮᱫ ᱞᱮᱠᱟᱛᱮ ᱚᱞᱪᱤᱠᱤ ᱦᱮᱡ ᱫᱟᱲᱮᱭᱟᱜᱼᱟ? ᱟᱪᱪᱷᱟ, ᱛᱟᱦᱞᱮ ᱪᱮᱫ ᱞᱮᱠᱟ ᱯᱮ ᱵᱩᱡᱷᱟᱹᱣ ᱮᱫᱟ ᱱᱚᱰᱮ ᱦᱮᱡ ᱠᱟᱛᱮ? ᱪᱮᱫ ᱞᱮᱠᱟ ᱨᱟᱹᱥᱠᱟᱹ ᱯᱮ ᱵᱩᱡᱷᱟᱹᱣ ᱮᱫᱟ ᱥᱮ ᱵᱟᱝᱟ? ᱠᱟᱹᱴᱤᱡ ᱞᱟᱹᱭ ᱟᱵᱚᱱ᱾ ᱦᱮᱸ, ᱱᱟᱣᱟ ᱡᱟᱭᱜᱟ, ᱦᱮᱸ, ᱱᱟᱣᱟ ᱢᱚᱱᱮ ᱠᱟᱛᱮ ᱞᱮ ᱥᱮᱴᱮᱨ ᱟᱠᱟᱱ ᱜᱮᱭᱟ᱾ ᱟᱫᱚ ᱱᱟᱣᱟ ᱡᱟᱭᱜᱟ ᱫᱟᱬᱟᱱ ᱢᱮᱛᱟᱜ ᱛᱮᱫᱚ ᱵᱷᱟᱹᱞᱤ ᱜᱮ ᱱᱟᱦᱟᱜ ᱞᱮ ᱟᱹᱭᱠᱟᱹᱣ ᱮᱫᱟ᱾ ᱛᱚᱵᱮ ᱱᱚᱜᱼᱚᱭ ᱤᱱᱴᱟᱨᱱᱮᱥᱱᱟᱞ ᱥᱟᱱᱛᱟᱞᱤ ᱞᱤᱴᱟᱨᱮᱪᱟᱨ ᱯᱚᱛᱚᱵ ᱨᱮᱱᱟᱜ ᱡᱟᱦᱟᱸ ᱦᱮᱞᱢᱮᱞ, ᱱᱚᱣᱟ ᱦᱤᱥᱟᱹᱵ ᱛᱮᱫᱚ ᱱᱚᱜᱼᱚᱭ ᱤᱱᱴᱟᱨᱱᱮᱥᱱᱟᱞ ᱵᱮᱯᱟᱨ ᱛᱮ ᱡᱟᱦᱟᱸ ᱞᱮᱠᱟᱱ ᱱᱮᱣᱛᱟ ᱯᱮᱲᱟ ᱫᱚ ᱡᱚᱛᱚ ᱜᱮ ᱱᱟᱦᱟᱜ ᱞᱮ ᱧᱮᱞ ᱧᱟᱢᱮᱫ ᱠᱚᱣᱟ ᱵᱟ ᱦᱮᱡ ᱟᱠᱟᱱ ᱜᱮᱭᱟ ᱠᱚ᱾ ᱚᱱᱟ ᱦᱤᱥᱟᱹᱵ ᱛᱮᱫᱚ ᱥᱟᱫᱷᱟᱨᱚᱱ ᱯᱟᱵᱽᱞᱤᱠ ᱥᱮ ᱟᱵᱚᱨᱮᱱ ᱡᱚᱛᱚ ᱠᱚᱜᱮ ᱯᱟᱲᱟ ᱯᱩᱲᱥᱤ ᱵᱮᱛᱤ ᱠᱷᱚᱱ ᱡᱟᱦᱟᱸᱭ ᱠᱚ, ᱱᱩᱠᱩ ᱫᱚ ᱱᱟᱦᱟᱜ ᱟᱹᱰᱤ ᱠᱚᱢ ᱧᱚᱜ ᱠᱚ ᱦᱤᱡᱩᱜ ᱠᱟᱱᱟ᱾ ᱟᱫᱚ ᱟᱨᱚ ᱵᱟᱨ ᱫᱤᱱ ᱢᱮᱱᱟᱜᱼᱟ, ᱵᱟᱝ ᱫᱚ ᱱᱟᱦᱟᱜ ᱠᱚ ᱦᱤᱡᱩᱜ ᱜᱮᱭᱟ᱾ ᱚᱱᱟ ᱟᱸᱥ ᱠᱟᱛᱮ ᱜᱮ ᱟᱞᱮ ᱦᱚᱸ ᱱᱚᱜᱼᱚᱭ ᱜᱮᱸᱫᱟᱜ ᱥᱮ ᱠᱤᱪᱨᱤᱡ ᱡᱚᱛᱚ ᱨᱚᱠᱚᱢᱟᱜ ᱜᱮ ᱞᱮ ᱟᱹᱜᱩ ᱞᱮᱫᱟ᱾ ᱠᱤᱪᱷᱩ ᱠᱤᱪᱷᱩ ᱫᱚ ᱱᱟᱦᱟᱜ ᱠᱤᱨᱤᱧ ᱟᱹᱠᱷᱨᱤᱧ ᱦᱚᱸ ᱦᱩᱭᱩᱜ ᱠᱟᱱ ᱜᱮᱛᱟᱞᱮᱭᱟ᱾ ᱦᱮᱸ, ᱱᱮᱜᱼᱮ ᱱᱤᱭᱟᱹ ᱠᱚᱜᱮ᱾ ᱟᱪᱪᱷᱟ, ᱟᱯᱮ ᱱᱚᱰᱮ ᱜᱮ ᱯᱳᱭᱞᱳ ᱫᱚᱠᱟᱱ ᱥᱮ ᱟᱨᱚ ᱡᱟᱦᱟᱸ ᱨᱮ ᱫᱚᱠᱟᱱ ᱞᱮᱫᱟ ᱯᱮ? ᱵᱟᱝ, ᱱᱚᱣᱟ ᱢᱟᱲᱟᱝ ᱦᱚᱸ ᱱᱟᱜ ᱞᱮ ᱮᱦᱚᱵ ᱟᱠᱟᱫᱮᱭᱟ, ᱮᱠᱵᱟᱨᱮ ᱞᱮ ᱱᱟᱣᱟ ᱱᱟᱣᱟ ᱜᱮᱭᱟ᱾ ᱞᱩᱜᱩᱵᱩᱨᱩ ᱜᱷᱟᱱᱴᱟ ᱵᱟᱲᱮ, ᱵᱳᱠᱟᱨᱳ, ᱚᱸᱰᱮ ᱦᱚᱸᱞᱮ ᱥᱮᱱ ᱞᱮᱱᱟ᱾ ᱱᱚᱣᱟ ᱞᱟᱦᱟ ᱦᱩᱜᱽᱞᱤ ᱠᱷᱚᱱᱱᱟᱱ ᱨᱮ ᱡᱟᱦᱟᱸ ᱦᱩᱭ ᱞᱮᱱᱟ, ᱚᱸᱰᱮ ᱦᱚᱸᱞᱮ ᱥᱮᱴᱮᱨ ᱞᱮᱱ ᱜᱮᱭᱟ᱾ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱦᱮᱞᱢᱮᱞ ᱵᱚᱸᱭᱪᱤ ᱨᱮ, ᱵᱮᱝᱜᱚᱞ ᱨᱮᱱᱟᱜ ᱵᱚᱸᱭᱪᱤ ᱨᱮ ᱵᱟᱨᱥᱤᱧ ᱜᱟᱱ ᱛᱮ ᱦᱩᱭᱱᱟ, ᱚᱸᱰᱮ ᱦᱚᱸᱞᱮ ᱥᱮᱱ ᱞᱮᱱᱟ᱾ ᱱᱤᱭᱟᱹ ᱠᱚ ᱜᱮ ᱱᱟᱜ ᱱᱟᱣᱟ ᱱᱟᱣᱟ ᱞᱮ ᱟᱨᱟᱢᱵᱚ ᱟᱠᱟᱫᱟ, ᱱᱤᱭᱟᱹ ᱠᱚ ᱥᱮᱴᱮᱨ ᱞᱮᱱᱟ᱾ ᱟᱪᱪᱷᱟ, ᱧᱮᱞᱮᱫ ᱠᱚᱣᱟᱞᱮ ᱛᱤᱨᱞᱟᱹ ᱠᱚᱦᱚᱸ ᱢᱮᱱᱟᱜ ᱠᱚᱣᱟ ᱱᱚᱰᱮ, ᱧᱮᱞ ᱧᱟᱢᱮᱫ ᱠᱚᱣᱟᱧ᱾ ᱛᱟᱦᱞᱮ ᱩᱱᱠᱩ ᱵᱟᱨᱮᱛᱮ ᱠᱟᱹᱴᱤᱡ ᱩᱱᱠᱩ ᱴᱷᱮᱱ ᱠᱷᱚᱱᱟᱜ ᱟᱸᱡᱚᱢ ᱵᱩᱡᱷᱟᱹᱣᱮᱫ ᱞᱮᱭᱟ ᱪᱮᱫ ᱠᱚ ᱞᱟᱹᱭ ᱟᱠᱚ᱾ ᱱᱚᱜᱼᱚᱭ᱾ ᱛᱤᱨᱞᱟᱹ ᱠᱚ ᱪᱮᱫ ᱞᱮᱠᱟ ᱜᱚᱨᱚᱡᱽ ᱦᱚᱸᱵᱚᱱ ᱢᱮᱱ ᱫᱟᱲᱮᱭᱟᱜᱼᱟ᱾ ᱛᱚᱵᱮ ᱪᱮᱫ ᱞᱮᱠᱟ ᱵᱮᱱ ᱟᱹᱭᱠᱟᱹᱣ ᱮᱫᱟ? ᱡᱟᱦᱟᱸ ᱞᱮᱠᱟ ᱱᱤᱛᱚᱜ ᱟᱵᱚᱣᱟᱜ ᱯᱟᱹᱨᱥᱤ ᱵᱚᱱ ᱪᱟᱨᱪᱟᱭᱮᱫᱼᱟ, ᱥᱟᱱᱟᱢ ᱞᱮᱠᱟᱱᱟᱜ, ᱢᱟᱱᱮ, ᱠᱩᱲᱤ ᱜᱤᱫᱽᱨᱟᱹ ᱠᱚᱣᱟᱜ, ᱢᱟᱱᱮ, ᱰᱨᱮᱥ ᱢᱮᱱᱟᱜᱼᱟ, ᱥᱟᱶᱛᱮ ᱵᱚᱦᱚᱜ ᱨᱮᱱᱟᱜ ᱵᱟᱦᱟ, ᱱᱚᱜᱼᱚᱭ ᱵᱞᱟᱣᱩᱡᱽ ᱠᱚ ᱢᱮᱱᱟᱜᱼᱟ, ᱥᱟᱹᱲᱤ ᱠᱚ ᱢᱮᱱᱟᱜᱼᱟ, ᱟᱹᱰᱤ ᱠᱤᱪᱷᱩ ᱜᱮ ᱱᱚᱣᱟ ᱫᱚᱠᱟᱱ ᱨᱮᱫᱚ ᱧᱟᱢᱚᱜ ᱠᱟᱱᱟ᱾ ᱛᱟᱦᱞᱮ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱚᱨᱚᱥᱚᱛᱤ ᱴᱩᱰᱩ᱾ ᱟᱪᱪᱷᱟ, ᱟᱹᱵᱤᱱ ᱡᱮ ᱱᱚᱜᱼᱚᱭ ᱞᱩᱜᱽᱲᱤ ᱵᱤᱱ ᱟᱹᱠᱷᱨᱤᱧ ᱮᱫᱟ, ᱱᱚᱣᱟ ᱨᱮ ᱪᱮᱫᱠᱟ ᱨᱟᱹᱥᱠᱟᱹ ᱵᱤᱱ ᱵᱩᱡᱷᱟᱹᱣ ᱮᱫᱟ? ᱨᱟᱹᱥᱠᱟᱹ ᱫᱚ ᱟᱹᱰᱤ ᱨᱟᱹᱥᱠᱟᱹ ᱜᱮ ᱵᱩᱡᱽ ᱮᱫᱟ ᱞᱮ, ᱟᱨ ᱮᱢᱱᱤ ᱠᱟᱹᱴᱤᱡ ᱪᱩᱞᱩᱝ ᱚᱥᱩᱵᱤᱫᱷᱟ ᱦᱚᱸ ᱛᱟᱦᱮᱸ ᱞᱮᱱ ᱜᱮᱭᱟ, ᱚᱱᱟ ᱯᱚᱨᱮ ᱜᱮ ᱱᱚᱣᱟ ᱠᱚ ᱟᱨᱟᱢᱵᱷᱚ ᱠᱟᱛᱮ ᱠᱟᱹᱴᱤᱡ ᱢᱚᱱ ᱢᱮᱡᱟᱡᱽ ᱫᱚ ᱵᱷᱟᱜᱮ ᱜᱮ᱾ ᱦᱮᱸ, ᱠᱟᱹᱢᱤ ᱨᱮ ᱡᱚᱲᱟᱣ ᱠᱚᱜ ᱦᱩᱭᱩᱜᱼᱟ, ᱦᱮᱸ ᱥᱮ? ᱦᱮᱸ, ᱡᱚᱲᱟᱣ ᱛᱟᱦᱮᱸ ᱜᱮ ᱤᱪᱪᱷᱟ᱾ ᱟᱭᱢᱟ ᱥᱟᱨᱦᱟᱣ᱾ ᱵᱟᱥᱠᱮ ᱜᱚᱢᱠᱮ ᱛᱤᱠᱤᱱ᱾ ᱡᱚᱦᱟᱨ ᱜᱮ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱮᱢᱥᱤ ᱴᱩᱰᱩ᱾ ᱟᱪᱪᱷᱟ, ᱛᱮᱦᱮᱧ ᱱᱚᱣᱟ ᱥᱮᱠᱮᱱᱰ ᱤᱱᱴᱟᱨᱱᱮᱥᱱᱟᱞ ᱥᱟᱱᱛᱟᱲᱤ ᱞᱤᱴᱟᱨᱮᱪᱟᱨ ᱯᱷᱮᱥᱴ ᱨᱮᱵᱚᱱ ᱥᱮᱴᱮᱨ ᱟᱠᱟᱱᱟ 2023 ᱨᱮ᱾ ᱛᱚ ᱛᱮᱦᱮᱧ ᱚᱨᱜᱟᱱᱟᱭᱡᱟᱨ ᱠᱚᱫᱚ ᱚᱠᱚᱭ ᱠᱟᱱᱟ ᱠᱚ? ᱡᱩᱣᱟᱹᱱ ᱚᱱᱚᱞᱤᱭᱟᱹ᱾ ᱟᱪᱪᱷᱟ, ᱛᱟᱦᱞᱮ ᱞᱟᱦᱟ ᱥᱮᱨᱢᱟ ᱦᱚᱸ ᱢᱤᱫ ᱫᱷᱟᱣ ᱦᱩᱭ ᱠᱟᱱᱟ, ᱟᱨ ᱱᱤᱭᱟᱹ ᱥᱮᱨᱢᱟ ᱥᱮᱠᱮᱱᱰ᱾ ᱦᱮᱸ, ᱞᱟᱦᱟ᱾ ᱟᱫᱚ ᱟᱨᱚ ᱛᱟᱭᱚᱢ ᱫᱟᱨᱟᱢ ᱦᱚᱸ ᱠᱚᱨᱟᱣ ᱨᱮᱱᱟᱜ ᱤᱪᱪᱷᱟᱹ ᱢᱮᱱᱟᱜᱼᱟ᱾ ᱟᱨᱚ ᱦᱩᱭᱩᱜᱼᱟ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱪᱮᱫ ᱞᱮᱠᱟ ᱥᱮᱴᱮᱨ ᱟᱠᱟᱱᱟ ᱠᱚ ᱚᱱᱚᱞᱤᱭᱟᱹ ᱠᱚ ᱥᱮ ᱟᱸᱡᱚᱢᱤᱭᱟᱹ ᱠᱚ ᱞᱮᱠᱟᱛᱮ? ᱦᱮᱸ, ᱵᱷᱟᱹᱜᱤ ᱜᱮᱠᱚ ᱥᱮᱴᱮᱨ ᱟᱠᱟᱱᱟ, ᱚᱱᱚᱞᱤᱭᱟᱹ ᱠᱚᱦᱚᱸ ᱵᱷᱟᱹᱜᱤ ᱜᱮ, ᱡᱟᱦᱟᱸᱭ ᱠᱚ ᱯᱮᱲᱟ ᱱᱮᱣᱛᱟ ᱦᱩᱭ ᱞᱮᱱᱟ, ᱩᱱᱠᱩ ᱦᱚᱸ ᱵᱷᱟᱹᱜᱤ ᱜᱮᱠᱚ ᱥᱮᱴᱮᱨ ᱟᱠᱟᱱᱟ᱾ ᱵᱟᱦᱨᱮ ᱫᱤᱥᱚᱢ ᱠᱷᱚᱱ ᱦᱚᱸ ᱯᱮᱲᱟ ᱠᱚ ᱦᱮᱡ ᱟᱠᱟᱱᱟ, ᱱᱮᱯᱟᱞ ᱠᱷᱚᱱ ᱵᱟᱨ ᱦᱚᱲ ᱠᱤᱱ ᱦᱮᱡ ᱟᱠᱟᱱᱟ᱾ ᱤᱱᱟᱹ ᱛᱟᱭᱚᱢ ᱮᱴᱟᱜ ᱵᱷᱟᱥᱟ ᱨᱮᱱ ᱦᱚᱸ, ᱵᱟᱝᱞᱟ ᱨᱮᱱ ᱠᱚ ᱦᱮᱡ ᱞᱮᱱᱟ᱾ ᱤᱱᱟᱹ ᱛᱟᱭᱚᱢ ᱥᱟᱦᱤᱛᱛᱚ ᱮᱠᱟᱰᱮᱢᱤ ᱨᱮᱱ ᱚᱯᱷᱤᱥᱟᱨ ᱮ ᱦᱮᱡ ᱞᱮᱱᱟ ᱢᱤᱫ ᱦᱚᱲ, ᱫᱮᱵᱮᱱᱫᱨᱚ ᱠᱩᱢᱟᱨ ᱫᱮᱵᱮᱥ᱾ ᱤᱱᱟᱹ ᱛᱟᱭᱚᱢ ᱴᱨᱟᱱᱥᱡᱮᱱᱰᱟᱨ ᱯᱷᱮᱢᱤᱞᱤ ᱠᱷᱚᱱ ᱦᱚᱸ ᱟᱨᱚ ᱦᱚᱲ ᱠᱚ ᱦᱮᱡ ᱞᱮᱱᱟ᱾ ᱚᱱᱟ ᱵᱷᱟᱵᱽᱱᱟ ᱚᱠᱟ ᱠᱷᱚᱱᱟᱜ ᱦᱮᱡ ᱮᱱ ᱛᱟᱢᱟ ᱡᱮ ᱴᱨᱟᱱᱥᱡᱮᱱᱰᱟᱨ ᱠᱚ ᱥᱩᱡᱳᱜᱽ ᱮᱢᱟ ᱠᱚ ᱦᱩᱭᱩᱜᱼᱟ? ᱢᱟᱱᱮ ᱴᱨᱟᱱᱥᱡᱮᱱᱰᱟᱨ ᱠᱚ ᱥᱩᱡᱳᱜᱽ ᱤᱧ ᱧᱮᱞ ᱮᱫᱟ ᱡᱮ ᱮᱴᱟᱜ ᱦᱚᱲ ᱨᱮᱱ ᱴᱨᱟᱱᱥᱡᱮᱱᱰᱟᱨ ᱡᱟᱦᱟᱸ ᱛᱤᱨᱮ ᱮᱴᱟᱜ ᱦᱚᱲᱟᱜ ᱯᱨᱳᱜᱨᱟᱢ ᱠᱚ ᱦᱩᱭᱩᱜᱼᱟ, ᱡᱮ ᱚᱸᱰᱮ ᱴᱨᱟᱱᱥᱡᱮᱱᱰᱟᱨ ᱠᱚ ᱛᱟᱦᱮᱱᱟ, ᱠᱷᱟᱱ ᱩᱱ ᱫᱚ ᱫᱩᱠ ᱵᱩᱡᱷᱟᱹᱜᱼᱟ ᱡᱮ ᱟᱵᱚᱨᱮᱱ ᱴᱨᱟᱱᱥᱡᱮᱱᱰᱟᱨ ᱫᱚ ᱚᱠᱟᱭᱮᱱᱟ? ᱛᱮᱦᱮᱧ ᱦᱚᱸ ᱠᱤᱱᱛᱩ ᱟᱵᱚ ᱥᱟᱱᱛᱟᱲ ᱴᱨᱟᱱᱥᱡᱮᱱᱰᱟᱨ ᱵᱚᱱ ᱦᱚᱦᱚᱣᱟᱫ ᱠᱚ ᱛᱟᱦᱮᱸᱜᱼᱟ ᱡᱟᱹᱱᱤᱡ ᱠᱷᱟᱱ᱾ ᱦᱮᱸ, ᱛᱟᱦᱮᱸ ᱞᱮᱱᱟ ᱠᱚ, ᱧᱮᱞ ᱞᱤᱫᱟᱹᱧ᱾ ᱛᱚ ᱩᱱᱠᱩ ᱢᱟ ᱵᱟᱠᱚ ᱥᱮᱴᱮᱨ ᱟᱠᱟᱱᱟ, ᱧᱮᱞᱮᱫ ᱵᱟᱠᱚ ᱥᱮᱴᱮᱨ ᱟᱠᱟᱱᱟ᱾ ᱩᱱᱠᱩ ᱫᱚ ᱟᱞᱮ ᱢᱟᱱᱮ ᱵᱟᱵᱟᱨᱥᱤᱧ ᱚᱲᱟᱜ ᱥᱮᱫ ᱪᱟᱞᱟᱣ ᱠᱟᱛᱮ, ᱯᱷᱳᱱ ᱛᱮ ᱜᱟᱞᱢᱟᱨᱟᱣ ᱠᱟᱛᱮ, ᱚᱱᱟ ᱠᱚᱛᱮ ᱟᱨᱚ ᱟᱹᱰᱤ ᱜᱟᱱ ᱜᱚᱲᱚ ᱟᱛᱮ ᱞᱮ ᱢᱮᱛᱟᱜ ᱠᱚ ᱛᱟᱦᱮᱱ ᱦᱤᱡᱩᱜ᱾ ᱦᱮᱸ ᱦᱚᱸᱠᱚ ᱦᱮᱸ ᱞᱮᱫᱟ᱾ ᱦᱚᱞᱟ ᱨᱮ ᱥᱮᱴᱮᱨᱚᱜ ᱠᱚ ᱢᱮᱱ ᱞᱮᱫᱟ ᱯᱮ ᱦᱚᱲ, ᱟᱨᱚ ᱛᱮᱦᱮᱧ ᱟᱨᱚ ᱥᱮᱴᱮᱨᱚᱜ ᱠᱚ ᱢᱮᱱ ᱞᱮᱫᱟ, ᱮᱱᱦᱚᱸ ᱟᱫᱚ ᱵᱟᱠᱚ ᱥᱮᱴᱮᱨ ᱞᱮᱱᱟ᱾ ᱟᱨ ᱛᱟᱭᱚᱢ ᱫᱟᱨᱟᱢ ᱪᱮᱫ ᱠᱩᱠᱢᱩ ᱢᱮᱱᱟᱜ ᱛᱟᱢᱟ ᱟᱢᱟᱜ? ᱛᱟᱭᱚᱢ ᱫᱟᱨᱟᱢ ᱠᱩᱠᱢᱩ ᱫᱚ ᱟᱨᱚ ᱱᱚᱣᱟ ᱟᱨᱚ ᱢᱟᱨᱟᱝ ᱧᱚᱜ ᱦᱩᱭᱩᱜ ᱢᱟ᱾ ᱟᱨᱚ ᱱᱟᱣᱟᱱ ᱠᱚ ᱠᱚ ᱥᱮᱴᱮᱨᱚᱜ ᱢᱟ᱾ ᱦᱮᱸ, ᱟᱨᱚ ᱱᱟᱣᱟᱱ ᱠᱚᱠᱚ ᱦᱤᱡᱩᱜ ᱢᱟ, ᱟᱨᱚ ᱮᱴᱟᱜ ᱵᱷᱟᱥᱟ ᱨᱮᱱ ᱦᱚᱲ ᱦᱚᱸ ᱟᱵᱚ ᱮᱴᱟᱜ ᱵᱷᱟᱥᱟ ᱨᱮᱭᱟᱜ ᱯᱨᱳᱜᱨᱟᱢ ᱨᱮ ᱡᱟᱦᱟᱸ ᱞᱮᱠᱟ ᱟᱵᱚ ᱫᱟᱣ ᱠᱚ ᱮᱢᱟ ᱵᱚᱱᱟ, ᱚᱱᱠᱟ ᱟᱵᱚ ᱡᱮᱢᱚᱱ ᱮᱴᱟᱜ ᱵᱷᱟᱥᱟ ᱨᱮᱱ ᱦᱚᱲ ᱫᱟᱣ ᱵᱚᱱ ᱮᱢ ᱫᱟᱲᱮᱭᱟᱜᱼᱟ᱾ ᱟᱭᱢᱟ ᱥᱟᱨᱦᱟᱣ᱾ ᱥᱟᱶᱦᱮᱫ ᱟᱠᱷᱲᱟ ᱥᱟᱶ ᱥᱟᱶᱛᱮ ᱯᱩᱛᱷᱤ ᱫᱚᱠᱟᱱ, ᱯᱩᱛᱷᱤ ᱯᱚᱨᱚᱵᱽ᱾ ᱥᱟᱶᱦᱮᱫ ᱢᱟᱱᱮ ᱜᱮᱛᱚ ᱯᱩᱛᱷᱤ᱾ ᱟᱨ ᱱᱚᱜᱼᱚᱭ ᱯᱩᱛᱷᱤ ᱫᱚᱠᱟᱱ ᱠᱚᱨᱮ ᱵᱚᱱ ᱥᱮᱴᱮᱨ ᱟᱠᱟᱱᱟ᱾ ᱣᱤᱠᱤᱯᱤᱰᱤᱭᱟ ᱱᱚᱰᱮ ᱢᱮᱱᱟᱜᱼᱟ, ᱱᱚᱰᱮ ᱯᱩᱛᱷᱤ ᱫᱚᱠᱟᱱ᱾ ᱱᱚᱜᱼᱚᱭ ᱧᱮᱞ ᱛᱟᱵᱚᱱ ᱯᱮ᱾ ᱤᱧ ᱢᱟ ᱱᱚᱣᱟ ᱟᱛᱳ ᱨᱮᱱ ᱢᱟᱹᱡᱷᱤ ᱦᱚᱯᱚᱱ ᱞᱮᱠᱟᱛᱮ ᱱᱚᱣᱟ ᱢᱟᱧ ᱮᱢᱮᱫ ᱜᱮ᱾ ᱤᱧ ᱛᱮᱦᱮᱧ ᱟᱯᱮ ᱠᱚᱣᱟᱜ ᱛᱷᱩᱢ ᱟᱥᱤᱥ ᱛᱮ ᱤᱧ ᱠᱟᱹᱢᱤ ᱠᱟᱹᱥᱱᱤ ᱡᱚᱯᱲᱟᱣ ᱢᱤᱱᱟᱹᱧᱟ᱾ ᱚᱱᱚᱞᱤᱭᱟᱹ ᱠᱚ ᱩᱱᱟᱹᱜ ᱵᱳᱭ ᱠᱚ ᱚᱞ ᱟᱠᱟᱫ ᱛᱟᱵᱚᱱᱟ, ᱯᱩᱛᱷᱤ ᱠᱚ ᱚᱞ ᱟᱠᱟᱫ ᱛᱟᱵᱚᱱᱟ᱾ ᱢᱮᱱᱟᱭᱟ ᱱᱚᱰᱮ ᱵᱩᱫᱽᱫᱷᱚᱫᱮᱵ ᱵᱟᱹᱵᱩ᱾ ᱵᱟᱹᱵᱩ, ᱟᱢ ᱫᱚ ᱚᱠᱟ ᱠᱷᱚᱱᱮᱢ ᱥᱮᱴᱮᱨ ᱟᱠᱟᱱᱟ? ᱡᱷᱟᱲᱜᱨᱟᱢ ᱠᱷᱚᱱᱮ ᱥᱮᱴᱮᱨ ᱟᱠᱟᱱᱟ᱾ ᱟᱨ ᱛᱮᱦᱮᱧ ᱫᱚ ᱯᱳᱭᱞᱳ ᱢᱟᱦᱟ, ᱛᱟᱦᱞᱮ ᱟᱢ ᱫᱚ ᱛᱤᱥᱮᱢ ᱦᱮᱡ ᱟᱠᱟᱱᱟ? ᱤᱧ ᱦᱚᱸ ᱛᱮᱦᱮᱧ ᱜᱤᱧ ᱦᱮᱡ ᱟᱠᱟᱱᱟ᱾ ᱟᱨ ᱯᱩᱛᱷᱤ ᱠᱚᱫᱚ ᱱᱤᱛᱚᱜ ᱦᱚᱸ ᱟᱹᱣᱨᱤ ᱟᱹᱠᱷᱨᱤᱧᱚᱜᱼᱟ? ᱟᱹᱣᱨᱤ, ᱚᱱᱠᱟ ᱫᱚ ᱮᱠᱷᱚᱱ ᱫᱚ ᱦᱮᱡ ᱫᱚ ᱦᱚᱲ ᱠᱚ ᱠᱚᱢ ᱜᱮᱭᱟ, ᱥᱚᱱᱤᱵᱟᱨ ᱠᱟᱱᱟ, ᱜᱟᱯᱟ ᱦᱚᱭᱛᱳ ᱥᱟᱱᱰᱮ ᱢᱮᱱᱟᱜᱼᱟ, ᱠᱚ ᱦᱮᱡ ᱫᱟᱲᱮᱭᱟᱜᱼᱟ, ᱜᱟᱯᱟ ᱢᱮᱭᱟᱝ ᱚᱱᱠᱟ ᱠᱚ ᱞᱟᱹᱭ ᱮᱫᱟ ᱱᱟᱠᱷᱟᱱ ᱚᱱᱟ ᱤᱭᱟᱹ ᱠᱚ, ᱟᱨ ᱡᱟᱦᱟᱸᱭ ᱠᱚ ᱚᱨᱜᱟᱱᱟᱭᱤᱡᱽ ᱮᱫᱟ᱾ ᱦᱮᱸ, ᱛᱮᱦᱮᱧ ᱫᱚ ᱯᱳᱭᱞᱳ ᱢᱟᱦᱟ ᱛᱚ, ᱟᱹᱰᱤ ᱤᱧ ᱫᱚ ᱵᱟᱡᱟᱨ ᱨᱮᱫᱚ ᱵᱟᱹᱧ ᱛᱟᱦᱮᱱᱟ, ᱤᱧ ᱫᱚ ᱟᱛᱳ ᱨᱮᱜᱤᱧ ᱛᱟᱦᱮᱱᱟ᱾ ᱵᱟᱹᱲᱤᱡ ᱚᱵᱷᱤᱜᱽᱜᱚᱛᱟ ᱫᱚ ᱱᱚᱣᱟ ᱠᱟᱱᱟ, ᱛᱮᱦᱮᱧ ᱱᱚᱜᱼᱚᱭ ᱱᱚᱰᱮ ᱡᱮᱞᱮᱠᱟ ᱯᱩᱛᱷᱤ ᱫᱚᱠᱟᱱ ᱠᱚ ᱢᱮᱱᱟᱜᱼᱟ, ᱚᱱᱠᱟᱜᱮ ᱞᱩᱜᱽᱲᱤ ᱫᱚᱠᱟᱱ ᱦᱚᱸ ᱢᱮᱱᱟᱜᱼᱟ᱾ ᱱᱚᱜᱼᱚᱭ ᱡᱚ ᱵᱟᱦᱟ ᱴᱮᱠᱥᱴᱟᱭᱤᱞ ᱥᱮᱴᱮᱨ ᱟᱠᱟᱱᱟ ᱠᱚ ᱟᱠᱚᱣᱟᱜ ᱥᱟᱢᱚᱧᱡᱚᱥᱥᱚ ᱟᱛᱮ᱾ ᱵᱟᱹᱵᱩ, ᱟᱯᱮ ᱫᱚ ᱚᱠᱟ ᱠᱷᱚᱱ ᱯᱮ ᱥᱮᱴᱮᱨ ᱟᱠᱟᱱᱟ? ᱟᱞᱮ ᱵᱟᱨᱤᱯᱟᱫᱟ ᱨᱮᱜᱮ ᱫᱚᱠᱟᱱ ᱛᱟᱞᱮ ᱢᱮᱱᱟᱜᱼᱟ᱾ ᱟᱪᱪᱷᱟ, ᱟᱪᱪᱷᱟ᱾ ᱟᱨ ᱱᱚᱝᱠᱟ ᱰᱤᱡᱟᱭᱤᱱ ᱤᱭᱟᱹ ᱫᱚ ᱵᱷᱩᱵᱽᱱᱮᱥᱚᱨ ᱨᱮᱞᱮ ᱠᱚᱨᱟᱣ ᱦᱚᱪᱚᱭᱟ, ᱟᱨ ᱫᱚᱠᱟᱱ ᱫᱚ ᱵᱟᱨᱤᱯᱟᱫᱟ ᱨᱮᱜᱮ, ᱵᱷᱚᱸᱡᱽᱯᱩᱨ ᱨᱮ᱾ ᱟᱪᱪᱷᱟ, ᱟᱯᱮ ᱱᱤᱭᱟᱹ ᱫᱷᱟᱣ ᱡᱷᱟᱲᱜᱨᱟᱢ ᱨᱮᱦᱚᱸ ᱯᱮ ᱪᱟᱞᱟᱜ ᱞᱟᱹᱜᱤᱫᱼᱟ ᱵᱟᱝ? ᱡᱷᱟᱲᱜᱨᱟᱢ ᱨᱮᱫᱚ ᱱᱟᱦᱟᱜ, ᱦᱳᱭ, ᱪᱮᱥᱴᱟ ᱵᱤᱰᱟᱹᱣ ᱜᱮᱭᱟᱞᱮ ᱱᱟᱦᱟᱜ, ᱡᱷᱟᱲᱜᱨᱟᱢ ᱡᱩᱫᱤ ᱞᱮ ᱥᱮᱴᱮᱨ ᱫᱟᱲᱮᱭᱟᱜᱼᱟ, ᱦᱮᱸ, ᱦᱮᱸ᱾ ᱱᱤᱥᱪᱚᱭ ᱜᱮᱞᱮ ᱪᱟᱞᱟᱜᱼᱟ᱾ ᱚᱱᱮ 5 ᱠᱷᱚᱱᱟᱜ 7 ᱛᱟᱹᱨᱤᱠᱷ ᱫᱷᱟᱹᱵᱤᱡ ᱢᱮᱱᱟᱜ ᱫᱚ᱾ ᱟᱪᱪᱷᱟ᱾ ᱚᱱᱮ ᱴᱨᱟᱭᱵᱮᱞ ᱠᱟᱱᱮᱠᱥᱚᱱ᱾ ᱦᱳᱭ, ᱮᱱᱠᱷᱟᱱ ᱠᱟᱛᱷᱟ ᱠᱟᱛᱮ ᱞᱮ, ᱚᱠᱚᱭ ᱥᱟᱞᱟᱜ ᱠᱟᱛᱷᱟ ᱨᱮᱭᱟᱜ ᱢᱮᱱᱟᱜᱼᱟ, ᱩᱱᱠᱩ ᱥᱟᱞᱟᱜ ᱰᱤᱥᱠᱟᱥ ᱠᱟᱛᱮ ᱞᱮ ᱱᱤᱥᱪᱚᱭ ᱞᱮ ᱪᱟᱞᱟᱜᱼᱟ, ᱡᱩᱫᱤ ᱟᱪᱪᱷᱟ, ᱟᱪᱪᱷᱟ᱾ ᱵᱟᱦ, ᱟᱹᱰᱤ ᱱᱟᱯᱟᱭ ᱱᱟᱯᱟᱭ ᱞᱩᱜᱽᱲᱤ ᱠᱚ ᱠᱚᱫᱚ᱾ ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱢᱩᱱᱤᱨᱟᱢ ᱢᱩᱨᱢᱩ᱾ ᱟᱨ ᱪᱮᱫ ᱞᱮᱠᱟ ᱟᱹᱠᱷᱨᱤᱧᱚᱜ ᱠᱟᱱᱟ? ᱦᱮᱸ? ᱪᱮᱫ ᱞᱮᱠᱟ ᱟᱹᱠᱷᱨᱤᱧᱚᱜ ᱠᱟᱱᱟ ᱵᱟᱹᱵᱩ? ᱟᱹᱠᱷᱨᱤᱧ ᱫᱚ ᱵᱮᱥ ᱜᱮ ᱟᱹᱠᱷᱨᱤᱧᱚᱜ ᱠᱟᱱᱟ, ᱵᱟᱹᱭ ᱛᱮᱦᱮᱧ ᱫᱚ ᱵᱟᱹᱭ ᱛᱮ ᱯᱳᱭᱞᱳ ᱢᱟᱦᱟ ᱠᱟᱱᱟ᱾ ᱦᱳᱭ, ᱱᱚᱣᱟ ᱫᱚ ᱢᱟᱲᱟᱝ ᱫᱤᱱ ᱠᱟᱱᱟ ᱢᱮᱱᱛᱮ ᱠᱟᱹᱡ ᱤᱭᱟᱹ ᱠᱟᱱᱟ, ᱠᱤᱱᱛᱩ ᱵᱮᱥ ᱜᱮ᱾